ᱡᱚᱦᱟᱨ, ᱡᱚᱦᱟᱨ, ᱡᱚᱦᱟᱨ᱾ ᱨᱟᱹᱥᱠᱟᱹ ᱥᱟᱸᱫᱮᱥ, ᱨᱟᱹᱥᱠᱟᱹ ᱜᱤᱨᱟᱹ, ᱱᱮᱣᱛᱟ ᱜᱤᱨᱟᱹ᱾ ᱫᱟᱨᱟᱭ ᱠᱟᱱ 13 ᱟᱜᱚᱥᱴ 2023, ᱨᱩᱯᱱᱟᱨᱟᱭᱚᱱᱯᱩᱨ ᱦᱤᱱᱫᱩᱥᱛᱟᱱ ᱠᱮᱵᱮᱞ ᱦᱟᱣᱩᱥ ᱥᱨᱚᱢᱤᱠ ᱢᱚᱧᱪᱚ ᱨᱮ ᱢᱤᱫ ᱫᱤᱱ ᱞᱟᱹᱜᱤᱫ ᱩᱫᱩᱜ ᱥᱚᱫᱚᱨᱚᱜ ᱠᱟᱱᱟ ᱥᱚᱨᱮᱥ ᱠᱷᱚᱱ ᱥᱚᱨᱮᱥ ᱥᱟᱱᱛᱟᱲᱤ ᱯᱷᱤᱞᱢ ᱥᱟᱠᱟᱢ ᱚᱲᱮᱡ᱾ ᱦᱮᱸ, ᱥᱟᱠᱟᱢ ᱚᱲᱮᱡ᱾ ᱱᱚᱣᱟ ᱯᱷᱤᱞᱢ ᱫᱚ ᱥᱟᱱᱟᱢ ᱠᱚᱜᱮ ᱵᱚᱱ ᱧᱮᱞ ᱢᱟᱵᱚᱱ᱾ ᱟᱵᱚ ᱥᱟᱶᱛᱟ ᱨᱮᱭᱟᱜ ᱟᱹᱰᱤ ᱟᱭᱢᱟ ᱫᱟᱢᱟᱱ ᱠᱟᱛᱷᱟ ᱠᱚᱭ ᱫᱚᱦᱚ ᱟᱠᱟᱫᱟᱭ᱾ ᱢᱟ ᱛᱚᱵᱮ, ᱫᱟᱨᱟᱭ ᱠᱟᱱ 13 ᱟᱜᱚᱥᱴ ᱱᱮᱰᱟᱣ ᱟᱠᱟᱱ ᱫᱤᱱ ᱨᱮ ᱥᱟᱱᱟᱢ ᱠᱚᱜᱮ ᱥᱚᱦᱚᱨ ᱥᱮᱴᱮᱨᱚᱜ ᱛᱟᱵᱚᱱ ᱯᱮ᱾ ᱧᱮᱞ ᱨᱮᱭᱟᱜ ᱥᱚᱢᱚᱭ ᱫᱚ ᱦᱩᱭᱩᱜ ᱠᱟᱱᱟ 11ᱴᱟ, 1:30, 4ᱴᱟ, 6:30ᱴᱟ᱾ ᱚᱠᱛᱚ ᱞᱟᱦᱟᱨᱮ ᱥᱮᱴᱮᱨ ᱠᱟᱛᱮ ᱱᱤᱡᱮᱨᱟᱜ ᱴᱤᱠᱤᱴ ᱵᱚᱱ ᱥᱚᱝᱜᱨᱚᱦᱚᱭᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ 80 ᱴᱟᱠᱟ, 100 ᱴᱟᱠᱟ ᱥᱩᱢᱩᱝ᱾